ᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱠᱩᱲᱵᱤ ᱠᱚᱣᱟᱜ ᱟᱸᱫᱳᱲ ᱢᱤᱫ ᱞᱮᱛᱟᱲ ᱯᱮ ᱢᱟᱦᱟ ᱨᱮᱭ ᱥᱮᱴᱮᱨ ᱠᱮᱫᱟ᱾ ᱯᱳᱭᱞᱳ ᱛᱮ ᱨᱮᱞᱣᱮ, ᱱᱮᱥᱱᱟᱞ ᱦᱟᱭᱣᱮ, ᱱᱤᱛᱚᱜ ᱫᱚ ᱥᱴᱮᱴ ᱦᱟᱭᱣᱮ ᱦᱚᱸ ᱡᱟᱸᱜᱮ ᱠᱟᱛᱮ ᱟᱠᱚᱣᱟᱜ ᱠᱷᱚᱡᱽ ᱠᱚ ᱥᱚᱫᱚᱨ ᱮᱫᱟ᱾ ᱩᱱᱠᱩᱣᱟᱜ ᱢᱩᱞ ᱫᱟᱹᱵᱤ ᱫᱚ ᱵᱟᱰᱟᱭᱚᱜ ᱠᱟᱱᱟ, ᱠᱩᱲᱵᱤ ᱢᱟᱦᱟᱛᱚ ᱡᱟᱹᱛᱤ ᱮᱥᱴᱤ ᱠᱮᱴᱟᱜᱚᱨᱤ ᱞᱮᱠᱟᱛᱮ ᱠᱚ ᱵᱟᱛᱟᱣ ᱥᱟᱹᱨᱤᱜ ᱢᱟ, ᱠᱩᱲᱢᱟᱞᱤ ᱵᱷᱟᱥᱟ ᱥᱚᱝᱵᱤᱫᱷᱟᱱ ᱨᱮᱭᱟᱜ ᱮᱭᱤᱴᱛᱷ ᱥᱤᱰᱩᱞ ᱨᱮ ᱥᱮᱞᱮᱫᱚᱜ ᱢᱟ ᱮᱢᱟᱱ᱾ ᱚᱱᱟ ᱥᱟᱶᱛᱮ ᱱᱚᱝᱠᱟ ᱠᱟᱛᱷᱟ ᱦᱚᱸ ᱨᱟᱠᱟᱵᱚᱜ ᱠᱟᱱᱟ, ᱠᱳᱞᱠᱟᱛᱟ ᱱᱟᱜᱟᱨ ᱨᱮ ᱥᱟᱱᱛᱟᱲ ᱠᱚᱣᱟᱜ ᱟᱸᱫᱳᱲ ᱴᱨᱮᱱ ᱵᱟᱥ ᱵᱟᱝ ᱠᱷᱟᱹᱛᱤᱨ ᱱᱤᱠᱚᱢ ᱧᱚᱜᱚᱜ ᱢᱟ, ᱚᱱᱟ ᱟᱸᱥ ᱠᱟᱛᱮ ᱥᱚᱨᱠᱟᱨ ᱦᱚᱸ ᱠᱳᱱᱳ ᱥᱴᱮᱯ ᱵᱟᱭ ᱦᱟᱛᱟᱣ ᱮᱫᱟ᱾ কুর্মী মাহাতো সমাজের পক্ষ থেকে মূলত কুর্মী জাতিকে এসটি তালিকায় অন্তর্ভুক্তির জন্য অনির্দিষ্টকালের রেল টেকা এবং ডহর ছেকার ডাক দেওয়া হয়েছিল। এখনও, মানে, আজকে তার তৃতীয় দিন। আন্দোলনকারীরা দূর দূরান্ত থেকে, তিনটা জেলা, পশ্চিম মেদিনীপুর, ঝাড়গ্রাম এবং বাঁকুড়া থেকে তারা এসে এখানে অভুক্ত অবস্থায়, জল, পানীয় জল নেই, মানুষের শরীর খারাপ হচ্ছে, খোলা আকাশের নিচে মানুষ রাত কাটাচ্ছে, রেল লাইনে শুয়ে রাত কাটাচ্ছে। এত কষ্ট করে একটা আন্দোলন করছে, কিন্তু অদ্যাবধি রাজ্য সরকার বা কেন্দ্র সরকারের তরফ থেকে কোনো রকম সদর্থক যে রেসপন্স বা সাড়া সেরকম আমরা পাইনি। অফিসাররা আসছেন, অ্যাডমিনিস্ট্রেটিভ জায়গায় আসছেন, পুলিশ প্রশাসন তাদের একটা মতো অবরোধটা তুলে নেন। জনগণের হয়রানি হচ্ছে। আমি বলছি, আমরা যে আমাদের 75 বছরের ভোগান্তি, হয়রানি, আমরা বাধ্য হয়েছি রাস্তায় নামতে। আমাদের কিন্তু জাতিকে এসটি তালিকাভুক্ত করা এবং আমাদের কুড়মালি ভাষাকে অষ্টম তফসিলিভুক্ত করা এবং সারনা ধর্মের কোড চালু করা, এ দাবি আমরা বহুদিন থেকে করে আসছি। সরকারকে আমরা জানাই দিয়ে আজকে আমরা বসেছি যে সরকার যদি না কিছু করে, আমরা কিন্তু আর উঠছি নাই। আমরা আজকের এই আর ক্যাম্পে যাচ্ছি নাই, আমরা এইটাকেই ক্যাম্প তৈরি করব আর এইখানেই ঘুমাবো। এবং সমস্ত লোককে আসতে বলছি, আবার আসে, লক্ষ লক্ষ লোক এখানে গ্যাদারিং হবে। এবার বুঝ ᱫᱚᱠᱠᱷᱤᱱ ᱫᱤᱱᱟᱡᱽᱯᱩᱨ ᱰᱤᱮᱢ ᱢᱮᱱᱫᱚ ᱰᱤᱥᱴᱨᱤᱠᱴ ᱢᱮᱡᱤᱥᱴᱨᱮᱴ ᱟᱨ ᱥᱟᱱᱟᱢ ᱵᱤᱰᱤᱳ ᱚᱯᱷᱤᱥ ᱠᱚᱨᱮᱱᱟᱜ ᱧᱩᱛᱩᱢ ᱥᱟᱱᱛᱟᱲᱤ ᱚᱞᱪᱤᱠᱤ ᱥᱠᱨᱤᱯᱴ ᱛᱮ ᱚᱞᱚᱜ ᱢᱟ, ᱱᱚᱣᱟ ᱠᱷᱚᱡᱽ ᱫᱚᱦᱚ ᱠᱟᱛᱮ ᱫᱟᱹᱵᱤ ᱥᱚᱱᱚᱛ ᱠᱚ ᱪᱟᱞ ᱠᱮᱫᱟ ᱳᱭᱮᱥᱴ ᱵᱮᱝᱜᱚᱞ ᱥᱟᱱᱛᱟᱲ ᱴᱤᱪᱟᱨᱥ ᱮᱥᱳᱥᱤᱭᱮᱥᱚᱱ ᱫᱚᱠᱠᱷᱤᱱ ᱫᱤᱱᱟᱡᱽᱯᱩᱨ ᱠᱚᱢᱤᱴᱤ᱾ ᱛᱟᱦᱮᱸ ᱠᱟᱱᱟ ᱠᱚ ᱯᱟᱨᱥᱮᱛ ᱨᱟᱡᱮᱱ ᱦᱟᱸᱥᱫᱟ, ᱥᱩᱛᱨᱮᱛ ᱚᱱᱤᱞ ᱥᱚᱨᱮᱱ, ᱜᱚᱲᱚ ᱥᱩᱛᱨᱮᱛ ᱥᱩᱱᱤᱞ ᱥᱚᱨᱮᱱ ᱮᱢᱟᱱ ᱠᱚ᱾ ᱡᱚᱦᱟᱨ᱾ ᱛᱮᱦᱮᱧ ᱫᱚ ᱫᱚᱠᱠᱷᱤᱱ ᱫᱤᱱᱟᱡᱽᱯᱩᱨ ᱰᱤᱥᱴᱨᱤᱠᱴ ᱨᱮᱱ ᱡᱟᱦᱟᱸᱭ ᱰᱤᱮᱢ ᱟᱨ ᱮᱰᱤᱮᱢ ᱴᱷᱮᱱ ᱦᱮᱡ ᱦᱩᱭ ᱞᱮᱱᱟ᱾ ᱦᱮᱡ ᱫᱚ ᱥᱟᱨᱮᱡ ᱵᱟᱨᱮᱡ ᱠᱟᱹᱢᱤ ᱵᱟᱵᱚᱫ ᱛᱮ᱾ ᱪᱟᱞᱟᱣᱮᱱ 15ᱭ ᱥᱮᱯᱴᱮᱢᱵᱚᱨ ᱱᱚᱝᱠᱟ ᱜᱮ ᱢᱤᱫᱴᱮᱡ ᱰᱮᱯᱩᱴᱮᱥᱚᱱ ᱮᱢ ᱦᱩᱭ ᱞᱮᱱᱟ ᱰᱤᱮᱢ ᱞᱮᱵᱮᱞ ᱨᱮ᱾ ᱟᱫᱚ ᱚᱱᱟ ᱰᱤᱮᱢ ᱞᱮᱵᱮᱞ ᱨᱮ ᱡᱟᱦᱟᱸ ᱡᱟᱦᱟᱸ ᱠᱚ ᱟᱵᱚᱣᱟᱜ ᱠᱷᱚᱡᱽ ᱥᱟᱠᱟᱢ, ᱰᱤᱢᱟᱱᱰ ᱥᱟᱠᱟᱢ ᱛᱟᱦᱮᱸ ᱠᱟᱱᱟ, ᱚᱱᱟᱨᱮ ᱢᱤᱫ ᱵᱟᱨ ᱰᱚᱠᱩᱢᱮᱱᱴ ᱜᱷᱟᱹᱴᱛᱤ ᱛᱟᱦᱮᱸ ᱠᱟᱱᱟ, ᱚᱱᱟᱜᱮ ᱮᱢ ᱯᱩᱨᱟᱹᱣ ᱞᱟᱹᱜᱤᱫ ᱛᱮᱦᱮᱧ ᱦᱮᱡ ᱦᱩᱭ ᱞᱮᱱᱟ ᱰᱤᱮᱢ ᱴᱷᱮᱱ ᱥᱟᱶᱛᱮ ᱮᱰᱤᱮᱢ ᱴᱷᱮᱱ ᱦᱚᱸ᱾ ᱚᱱᱟ ᱫᱚ ᱠᱟᱱᱟ ᱡᱟᱦᱟᱸ ᱠᱚ ᱢᱮᱛᱟᱜ ᱠᱟᱱᱟ ᱟᱵᱚᱣᱟᱜ West Bengal Official Language Second Amendment Act 2012, ᱱᱚᱣᱟ ᱨᱮᱱᱟᱜ ᱡᱟᱦᱟᱸ ᱠᱚ ᱢᱮᱛᱟᱜ ᱠᱟᱱᱟ ᱜᱮᱡᱮᱴ ᱠᱚᱯᱤ, ᱱᱚᱣᱟ ᱠᱚᱯᱤ ᱜᱮ ᱮᱢ ᱦᱩᱭᱱᱟ᱾ ᱟᱨ ᱱᱚᱣᱟ ᱮᱢ ᱨᱮᱱᱟᱜ ᱚᱡᱮ ᱫᱚ ᱠᱟᱱᱟ, ᱟᱵᱚ ᱫᱚᱠᱠᱷᱤᱱ ᱫᱤᱱᱟᱡᱽᱯᱩᱨ ᱨᱮ ᱡᱮᱦᱮᱛᱩ ᱥᱟᱱᱛᱟᱲ ᱛᱮ ᱨᱚᱨᱚᱲᱟᱱ ᱦᱚᱲ 10% ᱦᱚᱸ ᱵᱚ ᱡᱟᱹᱥᱛᱤ ᱜᱮᱭᱟ᱾ ᱟᱨ ᱚᱱᱟᱜᱮ ᱱᱚᱣᱟ ᱟᱹᱱ ᱟᱹᱨᱤ ᱨᱮᱦᱚᱸᱭ ᱞᱟᱹᱞᱟᱹᱭ ᱠᱟᱱᱟ, West Bengal Official Second Amendment Act ᱨᱮ ᱡᱟᱦᱟᱸ ᱡᱟᱦᱟᱸ ᱨᱮ ᱥᱟᱱᱛᱟᱲ ᱦᱚᱲ ᱠᱚ 10% ᱠᱷᱚᱱ ᱠᱚ ᱡᱟᱹᱥᱛᱤ ᱜᱮᱭᱟ, ᱩᱱᱠᱩ ᱫᱚ ᱚᱱᱟ ᱠᱚ ᱴᱚᱴᱷᱟ ᱨᱮ ᱥᱚᱨᱠᱟᱨᱤ ᱞᱮᱠᱟᱛᱮ ᱟᱠᱚᱣᱟᱜ ᱪᱤᱴᱷᱤ ᱪᱟᱯᱟᱴᱤ ᱠᱚ ᱪᱟᱞ ᱫᱟᱲᱮᱭᱟᱜᱼᱟ, ᱦᱚᱲ ᱛᱮᱠᱚ ᱚᱞ ᱫᱟᱲᱮᱭᱟᱜᱼᱟ᱾ ᱱᱚᱣᱟ ᱢᱤᱫᱴᱮᱡ ᱟᱵᱚᱣᱟᱜ ᱟᱹᱭᱫᱟᱹᱨ ᱢᱮᱱᱟᱜ ᱛᱟᱵᱚᱱᱟ᱾ ᱱᱚᱣᱟ ᱜᱮ ᱮᱢ ᱪᱟᱞ ᱦᱩᱭᱱᱟ᱾ ᱥᱟᱶ ᱥᱟᱶᱛᱮ ᱡᱟᱦᱟᱸ ᱵᱚ ᱠᱷᱚᱡᱽ ᱫᱟ, ᱚᱱᱟ ᱨᱮᱱᱟᱜ ᱛᱮᱞᱟ ᱠᱚ ᱥᱚᱨᱠᱟᱨ ᱟᱵᱚᱣᱟᱜ ᱯᱟᱹᱨᱥᱤ ᱛᱮᱜᱮ, ᱟᱵᱚᱣᱟᱜ ᱪᱤᱠᱤ ᱛᱮᱜᱮ ᱚᱞ ᱠᱟᱛᱮ ᱦᱚᱸᱠᱚ ᱥᱚᱫᱚᱨ ᱟᱵᱚᱱᱟ᱾ ᱥᱟᱶ ᱥᱟᱶᱛᱮ ᱛᱤᱱᱟᱹᱜ ᱜᱟᱱ ᱥᱚᱨᱠᱟᱨᱤ ᱚᱯᱷᱤᱥ ᱠᱚ ᱢᱮᱱᱟᱜᱼᱟ, ᱡᱮᱢᱚᱱ ᱰᱤᱮᱢ ᱚᱯᱷᱤᱥ, ᱵᱤᱰᱤᱳ ᱚᱯᱷᱤᱥ, ᱥᱮ ᱞᱟᱛᱟᱨ ᱠᱚᱨᱮᱱᱟᱜ ᱦᱚᱸ ᱡᱟᱦᱟᱸ ᱡᱟᱦᱟᱸ ᱚᱯᱷᱤᱥ ᱠᱚᱨᱮ, ᱵᱞᱚᱠ ᱠᱚᱨᱮ ᱟᱵᱚ 10% ᱠᱷᱚᱱ ᱦᱚᱲ ᱠᱚ ᱡᱟᱹᱥᱛᱤ ᱜᱮᱭᱟ, ᱚᱱᱟ ᱠᱚᱨᱮ ᱦᱚᱸ ᱥᱟᱱᱛᱟᱲ ᱛᱮ ᱟᱨ ᱚᱞᱪᱤᱠᱤ ᱛᱮᱜᱮ ᱟᱵᱚᱣᱟᱜ ᱚᱯᱷᱤᱥᱤᱭᱟᱞ ᱧᱩᱛᱩᱢ ᱠᱚ ᱥᱮ ᱩᱱᱠᱩ ᱚᱯᱷᱤᱥᱤᱭᱟᱞ ᱧᱩᱛᱩᱢ ᱠᱚ ᱟᱵᱚᱣᱟᱜ ᱯᱟᱹᱨᱥᱤ ᱛᱮ ᱟᱨ ᱟᱵᱚᱣᱟᱜ ᱪᱤᱠᱤ ᱛᱮᱠᱚ ᱚᱞᱟ᱾ ᱱᱚᱜᱼᱚ ᱱᱟ ᱟᱹᱭᱫᱟᱹᱨ ᱮ ᱮᱢ ᱠᱟᱜ ᱵᱚᱱᱟ, ᱡᱟᱦᱟᱸ ᱨᱮᱱᱟᱜ ᱟᱹᱱ ᱟᱹᱨᱤ ᱠᱟᱱ ᱜᱮᱭᱟ ᱟᱵᱚᱣᱟᱜ ᱳᱭᱮᱥᱴ ᱵᱮᱝᱜᱚᱞ ᱡᱟᱦᱟᱸ Official Language Second Amendment Act 2000᱾ Jhargram ᱡᱮᱞᱟ ᱨᱮᱭᱟᱜ ᱡᱟᱢᱵᱚᱱᱤ ᱵᱞᱚᱠ ᱠᱷᱮᱲᱮᱡᱚᱲᱟ ᱨᱮ ᱰᱮᱝᱜᱩ ᱟᱡᱟᱨ ᱞᱟᱹᱭᱛᱮ ᱥᱚᱱᱛᱚᱨᱚᱜ ᱥᱟᱸᱜᱷᱟᱨ ᱠᱚ ᱥᱟᱯᱲᱟᱣ ᱠᱮᱫᱟ ᱵᱷᱤᱟᱨᱯᱤ ᱠᱟᱹᱢᱤᱭᱟᱹ ᱠᱚ᱾ ᱜᱤᱫᱷᱱᱤ ᱮᱞᱳᱠᱮᱥᱤ ᱦᱟᱭ ᱥᱠᱩᱞ ᱨᱮᱱ ᱯᱟᱹᱴᱷᱩᱣᱟᱹ ᱠᱚᱦᱚᱸ ᱱᱚᱣᱟ ᱥᱟᱨᱦᱟᱣᱟᱱ ᱠᱟᱹᱢᱤ ᱨᱮᱠᱚ ᱥᱮᱴᱮᱨ ᱞᱮᱱᱟ᱾ ᱫᱚ ᱥᱨᱟᱵᱚᱱᱤ ᱢᱟᱱᱰᱤ, ᱜᱤᱫᱷᱱᱤ ᱡᱤᱯᱤ ᱵᱷᱤᱟᱨᱯᱤ ᱠᱚᱨᱢᱤ᱾ ᱛᱮᱦᱮᱧ ᱪᱮᱫ ᱯᱮ ᱠᱟᱹᱢᱤ ᱠᱮᱫᱟ? ᱛᱮᱦᱮᱧ ᱞᱮ ᱠᱟᱹᱢᱤ ᱠᱮᱫᱟ ᱟᱞᱮ ᱰᱮᱝᱜᱩ ᱥᱚᱪᱮᱛᱚᱱ ᱱᱤᱭᱮ᱾ ᱜᱤᱫᱷᱱᱤ ᱮᱞᱳᱠᱮᱥᱤ ᱥᱠᱩᱞ ᱨᱮ ᱞᱮ ᱪᱟᱞᱟᱣ ᱞᱮᱱᱟ᱾ ᱥᱠᱩᱞ ᱨᱮᱱ ᱯᱟᱹᱴᱷᱩᱣᱟᱹ ᱠᱚᱞᱮ ᱵᱩᱡᱷᱟᱹᱣ ᱠᱮᱫ ᱠᱚᱣᱟ ᱡᱮ ᱰᱮᱝᱜᱩ ᱪᱤᱠᱟᱹᱛᱮ ᱦᱩᱭᱩᱜᱼᱟ, ᱚᱠᱟᱨᱮ ᱥᱤᱠᱲᱤᱡ ᱠᱚ ᱡᱚᱱᱢᱚᱜᱼᱟ᱾ ᱚᱱᱟ ᱱᱤᱭᱮᱛᱮ ᱟᱠᱚ ᱥᱟᱞᱟᱜ ᱞᱮ ᱜᱟᱞᱢᱟᱨᱟᱣ ᱮᱱᱟ, ᱞᱮ ᱵᱩᱡᱷᱟᱹᱣᱟᱫ ᱠᱚᱣᱟ᱾ ᱟᱨᱚ ᱞᱮ ᱯᱷᱤᱞᱰ ᱨᱮᱞᱮ ᱫᱟᱬᱟ ᱠᱮᱜᱼᱟ, ᱢᱟᱱᱮ ᱞᱮ ᱯᱟᱹᱴᱷᱩᱣᱟᱹ ᱠᱚᱞᱮ ᱵᱩᱡᱷᱟᱹᱣ ᱠᱮᱫ ᱠᱚᱣᱟ ᱡᱮ ᱚᱠᱟ ᱠᱚᱨᱮ ᱥᱤᱠᱲᱤᱡ ᱠᱚ ᱡᱚᱱᱢᱚ ᱫᱟᱲᱮᱭᱟᱜᱼᱟ, ᱪᱮᱫ ᱞᱮᱠᱟ ᱵᱷᱟᱵᱽᱛᱮ ᱥᱤᱠᱲᱤᱡ ᱠᱚ ᱯᱟᱨᱪᱟᱣ ᱫᱟᱲᱮᱭᱟᱜᱼᱟ, ᱚᱱᱟ ᱠᱚᱞᱮ ᱵᱩᱡᱷᱟᱹᱣᱟᱫ ᱠᱚᱣᱟ᱾ ᱩᱫᱩᱜᱟᱜ ᱠᱚᱣᱟᱞᱮ᱾ ᱚᱱᱟ ᱟᱛᱳ ᱨᱮ, ᱠᱷᱮᱲᱮᱡᱚᱲᱟ ᱟᱛᱳ ᱨᱮ ᱪᱟᱞᱟᱣ ᱠᱟᱛᱮ ᱠᱤᱪᱷᱩ ᱡᱟᱭᱜᱟ ᱥᱯᱨᱮ ᱠᱟᱛᱮ ᱞᱮ ᱩᱫᱩᱜᱟᱜ ᱠᱚᱣᱟ, ᱱᱚᱣᱟ ᱠᱚ ᱡᱟᱭᱜᱟ ᱨᱮ ᱥᱤᱠᱲᱤᱡ ᱠᱚ ᱡᱚᱱᱢᱚᱜᱼᱟ, ᱱᱚᱣᱟ ᱠᱚᱱᱴᱮᱱᱟᱨ ᱡᱮ ᱪᱮᱫ ᱠᱚ ᱞᱟᱹᱭᱟ, ᱚᱱᱟ ᱠᱚᱱᱴᱮᱱᱟᱨ ᱞᱮ ᱞᱟᱹᱭ ᱵᱩᱡᱷᱟᱹᱣᱟᱜ ᱠᱚᱣᱟ᱾ ᱪᱟ ᱠᱟᱯ ᱠᱷᱚᱱᱟᱜ ᱢᱤᱫᱴᱟᱝ ᱠᱚᱱᱴᱮᱱᱟᱨ ᱦᱩᱭ ᱫᱟᱲᱮᱭᱟᱜᱼᱟ, ᱚᱱᱟᱨᱮ ᱠᱟᱹᱡ ᱪᱩᱞᱩᱝ ᱫᱟᱜ ᱡᱚᱢᱟ ᱞᱮᱱᱠᱷᱟᱱ ᱥᱤᱠᱲᱤᱡ ᱠᱚ ᱯᱟᱨᱪᱟᱜᱼᱟ ᱚᱸᱰᱮ ᱠᱷᱚᱱᱟᱜ᱾ ᱥᱟᱶᱛᱮ ᱠᱷᱮᱲᱮᱡᱚᱲᱟ ᱟᱛᱳ ᱨᱮᱱ ᱦᱚᱲ ᱦᱚᱸᱞᱮ ᱵᱩᱡᱷᱟᱹᱣ ᱛᱟᱨᱟ ᱟᱫ ᱠᱚᱣᱟ ᱡᱮ ᱪᱮᱫ ᱞᱮᱠᱟ ᱵᱷᱟᱵᱽᱛᱮ ᱥᱚᱪᱮᱛᱚᱱ ᱛᱟᱦᱮᱸ ᱦᱩᱭᱩᱜᱼᱟ ᱰᱮᱝᱜᱩ ᱱᱤᱭᱮᱛᱮ᱾ ᱚᱲᱟᱜ ᱟᱥᱮ ᱯᱟᱥᱮ ᱫᱟᱜ ᱡᱚᱢᱟ ᱦᱚᱪᱚ ᱵᱟᱝ ᱜᱟᱱᱚᱜᱼᱟ, ᱡᱟᱦᱟᱱᱟᱜ ᱟᱵᱚᱨᱡᱚᱱᱟ, ᱪᱟ ᱠᱟᱯ, ᱯᱞᱟᱥᱴᱤᱠ ᱪᱤᱠᱪᱤᱠᱤ, ᱚᱱᱟ ᱠᱚ ᱫᱚᱦᱚ ᱵᱟᱝ ᱜᱟᱱᱚᱜᱼᱟ᱾ ᱚᱱᱟᱨᱮ ᱫᱟᱜ ᱡᱚᱢᱟ ᱞᱮᱱᱠᱷᱟᱱ ᱥᱤᱠᱲᱤᱡ ᱠᱚᱠᱚ ᱡᱚᱱᱢᱚᱜᱼᱟ᱾ ᱚᱱᱟ ᱠᱚᱜᱮᱞᱮ ᱞᱟᱹᱭ ᱵᱩᱡᱷᱟᱹᱣᱟᱫ ᱠᱚᱣᱟ᱾ 21 ᱥᱮᱯᱴᱮᱢᱵᱚᱨ ᱫᱚ ᱮᱥᱮᱠᱟ ᱯᱚᱪᱷᱤᱢ ᱵᱟᱝᱞᱟ ᱪᱟᱸᱜᱟ ᱥᱟᱶᱛᱮ ᱥᱟᱹᱨᱤ ᱫᱷᱚᱨᱚᱢ ᱠᱳᱰ ᱠᱚᱢᱤᱴᱤ ᱜᱚᱲᱚ ᱜᱚᱯᱚᱲᱚ ᱛᱮ ᱠᱳᱞᱠᱟᱛᱟ ᱨᱟᱱᱤ ᱨᱟᱥᱢᱚᱱᱤ ᱨᱳᱰ ᱨᱮ ᱟᱸᱫᱳᱲ ᱦᱩᱭᱮᱱᱟ᱾ ᱥᱟᱞ, 1971 ᱥᱟᱞ, 1991 ᱥᱟᱞ ᱨᱮ, 2001 ᱨᱮ, 2011 ᱨᱮ ᱥᱮᱱᱥᱟᱥ ᱨᱤᱯᱳᱨᱴ ᱨᱮ ᱥᱟᱹᱨᱤ ᱫᱷᱚᱨᱚᱢ ᱜᱮ ᱚᱞ ᱢᱮᱱᱟᱜᱼᱟ᱾ ᱚᱱᱟ ᱵᱮᱜᱚᱨ ᱦᱚᱸ 1954 ᱥᱟᱞ ᱨᱮᱱᱟᱜ ᱡᱟᱦᱟᱸ ᱨᱤᱯᱳᱨᱴ ᱢᱮᱱᱟᱜᱼᱟ, ᱥᱚᱨᱠᱟᱨᱤ ᱞᱮᱠᱟᱛᱮ ᱥᱤᱠᱨᱤᱛᱤ ᱢᱮᱱᱟᱜᱼᱟ, ᱯᱚᱥᱪᱤᱢ ᱵᱚᱝᱜᱚ ᱥᱚᱨᱠᱟᱨ ᱡᱟᱦᱟᱸ ᱥᱤᱠᱨᱤᱛᱤ ᱠᱟᱜᱼᱟᱭ, ᱚᱱᱟ ᱫᱚ ᱦᱩᱭᱩᱜ ᱠᱟᱱᱟ ᱥᱟᱱᱛᱟᱲ ᱡᱟᱹᱛᱤᱭᱟᱜ ᱫᱷᱚᱨᱚᱢ ᱫᱚ ᱥᱟᱹᱨᱤ ᱫᱷᱚᱨᱚᱢ᱾ ᱱᱚᱣᱟ ᱫᱚ ᱚᱞ ᱵᱮᱞ ᱢᱮᱱᱟᱜᱼᱟ ᱟᱵᱚ ᱴᱷᱮᱱ, ᱟᱹᱰᱤ ᱦᱚᱲ ᱴᱷᱮᱱ ᱜᱮ ᱦᱚᱭᱛᱳ ᱚᱱᱟ ᱥᱤᱠᱨᱤᱛᱤ ᱨᱮᱱᱟᱜ ᱚᱱᱟ ᱠᱟᱜᱚᱡᱽ ᱫᱚ ᱢᱮᱱᱟᱜ ᱜᱮᱭᱟ, ᱤᱧ ᱴᱷᱮᱱ ᱦᱚᱸ ᱢᱮᱱᱟᱜ ᱜᱮᱭᱟ ᱟᱨᱠᱤ᱾ ᱟᱫᱚ ᱮᱱᱛᱮ ᱨᱮᱦᱚᱸ ᱯᱩᱞᱤᱥ ᱵᱟᱦᱤᱱᱤ ᱟᱫᱚ ᱟᱞᱮ ᱯᱩᱞᱤᱥ ᱯᱨᱚᱥᱟᱥᱚᱱ ᱵᱟᱠᱚ ᱵᱚᱞᱚ ᱦᱚᱪᱚ ᱟᱞᱮ ᱠᱟᱱ ᱛᱟᱦᱮᱸᱫ, ᱞᱟᱹᱭ ᱫᱟᱠᱚ ᱟᱛᱳ ᱨᱮ ᱦᱚᱲ ᱠᱚ ᱵᱚᱞᱚᱱᱟ, ᱨᱟᱡᱽᱡᱚᱯᱟᱞ ᱫᱚ ᱵᱟᱹᱱᱩᱜ ᱮᱭᱟ᱾ ᱟᱨ ᱟᱹᱞᱤᱧ ᱩᱱᱤ ᱦᱚᱸᱞᱤᱧ ᱢᱮᱱ ᱮᱫᱟ, ᱩᱱᱤ ᱟᱫᱚ ᱯᱩᱞᱤᱥ ᱞᱤᱧ ᱢᱮᱛᱟᱭ ᱠᱟᱱᱟ ᱡᱮ, "ᱥᱟᱨ, ᱟᱞᱮ ᱥᱟᱱᱛᱟᱲ ᱫᱚ ᱥᱟᱹᱨᱤ ᱫᱷᱚᱨᱚᱢ ᱠᱳᱰ ᱞᱮᱠᱟᱛᱮ ᱚᱸᱰᱮ ᱠᱷᱚᱱ ᱩᱱᱠᱩ ᱫᱚ ᱟᱞᱮ ᱨᱮᱱ ᱵᱚᱸᱜᱟ ᱠᱟᱱᱟ ᱠᱚ, ᱚᱱᱟ ᱠᱷᱟᱹᱛᱤᱨ ᱟᱞᱮ ᱯᱩᱞᱤᱥ ᱞᱮ ᱦᱮᱡ ᱟᱠᱟᱱᱟ, ᱵᱚᱸᱜᱟ ᱨᱮᱱ ᱯᱨᱚᱛᱤᱱᱤᱫᱷᱤ ᱞᱮᱠᱟᱛᱮ ᱱᱚᱣᱟ ᱫᱷᱚᱨᱚᱢ ᱨᱮᱱᱟᱜ ᱵᱮᱯᱟᱨ ᱟᱢ ᱮᱞᱟᱣ ᱦᱩᱭᱩᱜ ᱛᱟᱢᱟ᱾" ᱩᱱᱤ ᱥᱚᱸᱜᱮ ᱛᱮ ᱩᱱᱤ ᱥᱯᱮᱥᱟᱞ ᱯᱷᱳᱱ ᱟᱫᱮᱭᱟ, ᱥᱯᱮᱥᱟᱞ ᱥᱮᱠᱨᱮᱴᱟᱨᱤ ᱮᱠᱫᱚᱢ ᱯᱚᱨᱤᱢᱚᱞ ᱵᱤᱥᱥᱟᱥ, IAS officer, ᱩᱱᱤ ᱟᱫᱚ ᱞᱟᱹᱭ ᱫᱟ, ᱛᱟᱦᱚᱞᱮ ᱵᱚᱞᱚ ᱦᱩᱭᱩᱜ ᱛᱟᱢᱟ᱾ ᱟᱫᱚ ᱥᱩᱨᱩ ᱦᱩᱭ ᱠᱟᱛᱮ ᱵᱚᱞᱚ ᱦᱚᱪᱚ ᱟᱫᱮᱭᱟ ᱨᱟᱡᱽᱡᱚ ᱥᱚᱨᱠᱟᱨ ᱨᱮᱱᱟᱜ ᱢᱮᱱ ᱥᱮᱠᱨᱮᱴᱟᱨᱤ᱾ ᱟᱫᱚ ᱩᱱᱤ ᱥᱯᱮᱥᱟᱞ ᱥᱮᱠᱨᱮᱴᱟᱨᱤ ᱟᱨ ᱥᱯᱮᱥᱟᱞ ᱥᱮᱠᱨᱮᱴᱟᱨᱤ, ᱚᱱᱟᱭ ᱦᱟᱛᱟᱣ ᱠᱮᱫᱟ ᱮᱵᱚᱝ ᱩᱱᱤ ᱱᱚᱣᱟᱭ ᱞᱟᱹᱭ ᱠᱮᱫᱟ, ᱟᱞᱮ ᱞᱮ ᱱᱮᱦᱚᱨ ᱞᱮ ᱫᱚᱦᱚ ᱠᱮᱫᱟ ᱡᱮ ᱨᱟᱡᱽᱡᱚᱯᱟᱞ ᱛᱤᱥᱮ ᱦᱤᱡᱩᱜᱼᱟ, ᱚᱱᱟ ᱵᱟᱲᱟᱭ ᱦᱚᱪᱚ ᱞᱮᱭᱟ, ᱟᱞᱮ ᱥᱚᱥᱚᱨᱤᱨᱮ ᱩᱱᱤ ᱥᱟᱶ ᱞᱮ ᱜᱟᱞᱢᱟᱨᱟᱜᱼᱟ᱾ ᱛᱮᱦᱮᱧ ᱫᱚ ᱱᱚᱣᱟ ᱵᱤᱥᱚᱭ ᱛᱮ ᱟᱫᱚ ᱩᱱᱤ ᱚᱱᱟᱭ ᱠᱮᱫᱟ, ᱩᱱᱤ ᱞᱟᱹᱭᱫᱟ, ᱯᱨᱚᱛᱛᱮᱠᱴᱤ ᱵᱤᱥᱚᱭ ᱤᱧ ᱯᱟᱲᱦᱟᱣ ᱠᱟᱛᱮ, ᱱᱚᱜᱼᱚᱭ 24ᱴᱤ ᱫᱟᱵᱤ ᱢᱮᱱᱟᱜ ᱛᱟᱯᱮᱭᱟ ᱛᱚ, ᱡᱟᱦᱟᱸ ᱡᱟᱦᱟᱸ ᱠᱚ ᱨᱟᱡᱽᱡᱚᱯᱟᱞᱟᱜ ᱵᱤᱥᱚᱭ ᱠᱟᱱᱟ, ᱚᱱᱟ ᱠᱚᱫᱚ ᱤᱧ ᱩᱱᱤ ᱴᱷᱮᱱ ᱡᱟᱯᱟ, ᱱᱚᱣᱟ ᱠᱟᱛᱷᱟ ᱠᱚᱭ ᱞᱟᱹᱭ ᱟᱠᱟᱫ ᱞᱮᱭᱟ᱾ ᱮᱵᱚᱝ ᱟᱵᱚ ᱟᱨᱦᱚᱸ ᱡᱚᱠᱷᱚᱱ ᱪᱟᱞᱟᱜ ᱟᱵᱚᱱ ᱩᱱᱤ ᱨᱟᱡᱽᱡᱚᱯᱟᱞ ᱴᱷᱮᱱ, ᱱᱚᱣᱟ ᱠᱟᱱᱟ ᱠᱟᱛᱷᱟ᱾ 23 ᱥᱮᱯᱴᱮᱢᱵᱚᱨ ᱫᱚ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱚᱱᱟ ᱴᱷᱟᱶ ᱨᱮᱜᱮ ᱟᱸᱫᱳᱲ ᱦᱩᱭᱩᱜ ᱠᱟᱱᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ, ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾